ᱥᱟᱱᱟᱢ ᱠᱚ ᱡᱚᱦᱟᱨ᱾ ᱟᱵᱚᱣᱟᱜ ᱫᱤᱥᱚᱢ ᱤᱭᱩᱴᱩᱵᱽ ᱪᱮᱱᱮᱞ ᱢᱟᱫᱽᱫᱷᱚᱢ ᱛᱮ ᱛᱮᱦᱮᱧ ᱤᱧ ᱡᱟᱦᱟᱸ ᱫᱚ ᱥᱚᱢᱟᱡᱽ ᱜᱩᱨᱩ, ᱚᱱᱟ ᱥᱚᱢᱟᱡᱽ ᱜᱩᱨᱩ ᱵᱟᱠᱷᱨᱟ ᱛᱮ ᱤᱧ ᱛᱷᱚᱲᱟ ᱜᱟᱱ ᱤᱧ ᱠᱟᱛᱷᱟᱧ ᱫᱚᱦᱚᱭᱟ᱾ ᱟᱨ ᱥᱚᱢᱟᱡᱽ ᱜᱩᱨᱩ ᱢᱮᱱ ᱞᱮᱠᱷᱟᱡ ᱫᱚ ᱚᱠᱟ ᱞᱮᱠᱟᱱ ᱥᱚᱢᱟᱡᱽ ᱜᱩᱨᱩ, ᱱᱚᱣᱟ ᱫᱚ ᱵᱟᱰᱟᱭ ᱞᱟᱹᱠᱛᱤ ᱠᱟᱱᱟ ᱛᱮᱦᱮᱧ᱾ ᱵᱚᱞᱮ ᱥᱟᱱᱟᱢ ᱥᱚᱢᱟᱡᱽ ᱨᱮᱱ ᱜᱮ ᱜᱩᱨᱩ ᱫᱚ ᱢᱮᱱᱟᱜ ᱠᱚᱣᱟ᱾ ᱟᱨ ᱩᱱᱠᱩ ᱫᱚ ᱪᱮᱫ ᱞᱮᱠᱟᱱ ᱜᱩᱨᱩ, ᱚᱠᱟ ᱞᱮᱠᱟᱱ ᱜᱩᱨᱩ ᱠᱟᱱᱟ ᱠᱚ? ᱱᱩᱠᱩ ᱜᱩᱨᱩ ᱫᱚᱠᱚ ᱢᱮᱛᱟᱣ ᱠᱚ ᱠᱟᱱᱟ ᱚᱱᱟ ᱥᱚᱢᱟᱡᱽ ᱪᱟᱞᱟᱣ ᱵᱟᱱᱟᱣ ᱞᱟᱹᱜᱤᱫ ᱛᱮ ᱱᱩᱠᱩ ᱠᱚ ᱢᱮᱛᱟᱣ ᱠᱚ ᱠᱟᱱᱟ ᱜᱩᱨᱩ ᱫᱚ᱾ ᱟᱠᱚᱣᱟᱜ ᱥᱚᱢᱟᱡᱽ, ᱟᱠᱚᱣᱟᱜ ᱨᱟᱭ, ᱟᱠᱚᱣᱟᱜ ᱨᱤᱛ, ᱟᱠᱚᱣᱟᱜ ᱟᱹᱨᱤ, ᱟᱠᱚᱣᱟᱜ ᱪᱟᱹᱞᱤ, ᱟᱠᱚᱣᱟᱜ ᱥᱚᱵᱷᱭᱚᱛᱟ, ᱟᱠᱚᱣᱟᱜ ᱥᱟᱝᱥᱠᱨᱤᱛᱤᱠ, ᱟᱠᱚᱣᱟᱜ ᱯᱚᱨᱚᱢᱯᱚᱨᱟ, ᱱᱚᱣᱟ ᱡᱟᱦᱟᱸᱭᱴᱟᱜ ᱠᱚ ᱵᱤᱪᱟᱹᱨᱚᱜ, ᱱᱩᱠᱩ ᱠᱚ ᱢᱮᱛᱟᱣ ᱠᱚᱣᱟ ᱥᱚᱢᱟᱡᱽ ᱜᱩᱨᱩ ᱫᱚ᱾ ᱟᱫᱚ ᱱᱚᱰᱮ ᱢᱮᱱ ᱨᱮᱱᱟᱜ ᱢᱚᱛᱞᱚᱵ ᱫᱚ ᱦᱩᱭᱩᱜ ᱠᱟᱱᱟ, ᱡᱮᱞᱮᱠᱟᱧ ᱢᱮᱱ ᱠᱮᱭᱟ, ᱱᱚᱜᱼᱚᱭ ᱡᱮ ᱵᱟᱨᱭᱟ ᱥᱚᱢᱟᱡᱽ, ᱟᱵᱚ ᱡᱟᱦᱟᱸᱴᱟᱜ ᱥᱟᱶᱛᱟ ᱥᱚᱢᱟᱡᱽ ᱟᱨ ᱢᱤᱫᱴᱮᱱ ᱫᱚᱵᱚᱱ ᱢᱮᱱ ᱠᱮᱭᱟ ᱪᱷᱟᱹᱛᱤᱠ ᱥᱚᱢᱟᱡᱽ, ᱟᱨ ᱛᱤᱱ ᱦᱟᱹᱵᱤᱡ ᱛᱮ ᱵᱚᱞᱮ ᱱᱚᱣᱟ ᱫᱚ ᱛᱩᱞᱱᱟᱛᱢᱚᱠ ᱜᱟᱞᱢᱟᱨᱟᱣ ᱵᱟᱝ ᱦᱩᱭᱩᱜᱼᱟ, ᱢᱤᱫᱴᱮᱡ ᱥᱚᱢᱟᱡᱽ ᱫᱚ ᱢᱤᱫᱴᱮᱡ ᱥᱚᱢᱟᱡᱽ ᱥᱟᱶᱛᱮ ᱛᱤᱱ ᱦᱟᱹᱵᱤᱡ ᱵᱟᱭ ᱛᱩᱞᱱᱟᱜᱼᱟ, ᱩᱱ ᱦᱟᱹᱵᱤᱡ ᱛᱮᱫᱚ ᱚᱠᱟᱴᱟᱜ ᱡᱤᱱᱤᱥ ᱜᱮ ᱟᱢ ᱫᱚ ᱱᱚᱰᱮ ᱫᱚ ᱠᱚᱢᱯᱤᱴᱤᱥᱚᱱ ᱨᱮ ᱵᱟᱢ ᱞᱟᱦᱟ ᱫᱟᱲᱮᱭᱟᱜᱼᱟ᱾ ᱠᱚᱢᱯᱤᱴᱤᱥᱚᱱ ᱫᱚ ᱟᱹᱰᱤ ᱢᱟᱨᱟᱝ ᱡᱤᱱᱤᱥ ᱠᱟᱱᱟ᱾ ᱢᱤᱫᱴᱮᱱ ᱩᱫᱟᱦᱚᱨᱚᱱ ᱞᱮᱠᱟᱛᱮᱧ ᱢᱮᱱ ᱠᱮᱭᱟ, ᱱᱚᱰᱮ ᱫᱚ ᱡᱮᱞᱮᱠᱟ ᱟᱵᱚ ᱥᱟᱱᱛᱟᱲ ᱥᱚᱢᱟᱡᱽ ᱠᱷᱚᱡ ᱮᱴᱟᱝ ᱥᱚᱢᱟᱡᱽ ᱡᱟᱦᱟᱸᱴᱟᱜ ᱢᱮᱱᱟᱜ, ᱱᱚᱣᱟ ᱥᱚᱢᱟᱡᱽ ᱨᱮᱫᱚ ᱠᱚ ᱢᱮᱱᱟ, ᱢᱤᱫᱴᱮᱡ ᱜᱩᱨᱩ 1000ᱴᱤ ᱪᱮᱞᱟ, ᱮᱠ ᱜᱩᱨᱩ 1000 ᱪᱮᱞᱟ᱾ ᱟᱨ ᱟᱵᱚ ᱥᱟᱶᱛᱟ ᱥᱚᱢᱟᱡᱽ ᱨᱮ ᱫᱚ ᱱᱚᱝᱠᱟᱱᱟᱜ ᱢᱮᱱᱟᱜᱼᱟ, 1000 ᱜᱩᱨᱩ 1000 ᱪᱮᱞᱟ᱾ ᱟᱫᱚ ᱱᱚᱣᱟ ᱠᱟᱹᱴᱤᱡ ᱵᱚᱱ ᱵᱩᱡᱷᱟᱹᱣ ᱢᱟ ᱱᱚᱣᱟ ᱠᱟᱛᱷᱟ᱾ 1000 ᱜᱩᱨᱩ 1000 ᱪᱮᱞᱟ, ᱮᱠ ᱜᱩᱨᱩ 1000 ᱪᱮᱞᱟ᱾ ᱱᱚᱣᱟ ᱨᱮᱱᱟᱜ ᱠᱟᱨᱚᱱ ᱫᱚ ᱱᱚᱣᱟ ᱠᱟᱱᱟ, ᱡᱮᱞᱮᱠᱟ ᱢᱟᱱ ᱞᱤᱭᱟ ᱠᱤ ᱢᱤᱫᱴᱮᱱ ᱡᱩᱫᱤ ᱫᱤᱠᱩ ᱥᱚᱢᱟᱡᱽ ᱢᱮᱱᱟᱜᱼᱟ ᱟᱨ ᱚᱱᱟ ᱫᱤᱠᱩ ᱥᱚᱢᱟᱡᱽ ᱨᱮ ᱡᱟᱦᱟᱸᱴᱟᱜ ᱜᱮ ᱢᱤᱫᱴᱮᱱ ᱵᱤᱪᱟᱹᱨ ᱦᱩᱭᱩᱜ ᱠᱟᱱᱟ, ᱚᱱᱟ ᱵᱤᱪᱟᱹᱨ ᱫᱚ ᱪᱮᱫ ᱦᱩᱭᱩᱜ ᱠᱟᱱᱟ? ᱡᱮ ᱟᱵᱚᱣᱟᱜ ᱢᱟᱱ ᱞᱤᱭᱟ ᱠᱤ ᱫᱤᱠᱩ ᱥᱚᱢᱟᱡᱽ ᱨᱮ ᱢᱤᱫᱴᱮᱱ ᱡᱟᱦᱟᱱᱟᱜ ᱜᱮ ᱚᱲᱪᱚᱱ ᱦᱮᱡ ᱟᱠᱟᱱᱟ, ᱟᱨ ᱚᱱᱟ ᱚᱲᱪᱚᱱ ᱥᱚᱢᱟᱫᱷᱟᱱ ᱨᱮᱱᱟᱜ ᱦᱚᱨ ᱫᱚ ᱡᱟᱦᱟᱸᱭᱴᱟᱜ ᱜᱮ ᱢᱤᱫᱴᱮᱱ ᱜᱩᱨᱩ ᱦᱟᱸᱜ ᱢᱮᱱᱟᱭᱟ, ᱱᱩᱭ ᱜᱩᱨᱩᱭ ᱞᱟᱹᱭᱮᱫ ᱠᱟᱱᱟ ᱟᱵᱚᱣᱟᱜ ᱥᱚᱢᱟᱡᱽ ᱨᱮᱫᱚ ᱱᱚᱣᱟ ᱱᱚᱣᱟ ᱠᱚ ᱛᱷᱚᱲᱟ ᱜᱟᱱ ᱜᱟᱞᱢᱟᱨᱟᱣ ᱞᱮᱠᱷᱟᱡ, ᱟᱵᱚᱨᱮᱱ ᱜᱚᱜᱚ ᱦᱚᱲ ᱠᱚ ᱢᱟᱱ ᱞᱤᱭᱟ ᱠᱤ ᱵᱟᱝ ᱩᱰᱩᱠ ᱦᱚᱪᱚ ᱟᱠᱚ ᱠᱷᱟᱡ, ᱟᱵᱚ ᱫᱚ ᱡᱟᱦᱟᱸᱭ ᱨᱮᱸᱜᱮᱡ ᱚᱨᱮᱡ ᱦᱚᱲ ᱛᱷᱚᱲᱟ ᱜᱟᱱ ᱪᱮᱫ ᱞᱮᱠᱟᱨᱮ ᱵᱮᱥ ᱠᱚ ᱡᱚᱢᱟ ᱚᱱᱟ ᱨᱮᱱᱟᱜ ᱵᱩᱫᱽᱫᱷᱤ ᱵᱚᱱ ᱮᱢᱟ ᱠᱚ ᱠᱷᱟᱡ, ᱟᱵᱚᱣᱟᱜ ᱫᱷᱚᱨᱚᱢ ᱨᱮ ᱡᱟᱦᱟᱱᱟᱜ ᱪᱮᱫ ᱠᱚ ᱚᱱᱠᱟᱱᱟᱜ ᱮᱴᱠᱮᱴᱚᱬᱮ ᱦᱩᱭᱩᱜ ᱠᱟᱱᱟ ᱱᱚᱣᱟ ᱠᱚᱵᱚᱱ ᱱᱚᱝᱠᱟ ᱞᱮᱠᱷᱟᱡ, ᱱᱚᱣᱟ ᱫᱚ ᱱᱚᱝᱠᱟ ᱞᱮᱠᱟᱛᱮ ᱵᱮᱥ ᱠᱚᱜᱼᱟ᱾ ᱱᱚᱣᱟ ᱫᱚ ᱥᱚᱢᱟᱡᱽ ᱨᱮᱱᱟᱜ ᱜᱟᱞᱢᱟᱨᱟᱣ᱾ ᱟᱫᱚ ᱱᱚᱣᱟ ᱨᱮᱫᱚ ᱢᱤᱫᱴᱮᱱ ᱡᱟᱦᱟᱸᱭᱴᱟᱜ ᱡᱩᱫᱤ ᱢᱮᱱ ᱠᱮᱫᱟᱭᱮ, ᱡᱟᱦᱟᱸᱴᱟᱜ ᱵᱩᱡᱩᱨᱜ ᱦᱚᱲ ᱠᱟᱱᱮ, ᱭᱟ ᱡᱩᱣᱟᱹᱱ ᱠᱚᱲᱟ ᱠᱟᱱᱮ, ᱭᱟ ᱠᱟᱹᱴᱤᱡ ᱠᱚᱲᱟ ᱠᱟᱱᱮ, ᱢᱟᱱᱮ ᱫᱟᱢ ᱟᱱᱟᱜ ᱠᱟᱛᱷᱟ, ᱫᱟᱢ ᱟᱱᱟᱜ ᱠᱟᱛᱷᱟ ᱡᱩᱫᱤ ᱢᱮᱱ ᱠᱮᱫᱟ, ᱛᱚ ᱮᱸᱰᱮᱠᱷᱟᱱ ᱫᱚ ᱵᱩᱡᱷᱟᱹᱣ ᱠᱟᱜ ᱢᱮ ᱢᱤᱫᱴᱮᱱ ᱜᱩᱨᱩ᱾ ᱟᱨ ᱢᱤᱫᱴᱮᱱ ᱜᱩᱨᱩ ᱡᱟᱦᱟᱸᱴᱟᱜ ᱫᱟᱢ ᱟᱱᱟᱜ ᱠᱟᱛᱷᱟᱭ ᱨᱚᱲ ᱠᱮᱫᱟ, ᱛᱚ 1000 ᱡᱟᱦᱟᱸᱭᱴᱟᱜ ᱦᱚᱲ ᱠᱚ ᱫᱩᱲᱩᱵ ᱟᱠᱟᱱ ᱚᱸᱰᱮ, ᱭᱟ 100 ᱦᱚᱲ ᱠᱚ ᱫᱩᱲᱩᱵ ᱟᱠᱟᱱ, ᱭᱟ 20 ᱡᱚᱱᱟ ᱦᱚᱲ ᱠᱚ ᱫᱩᱲᱩᱵ ᱟᱠᱟᱱ, ᱢᱤᱫᱴᱮᱡ ᱜᱩᱨᱩ ᱡᱟᱦᱟᱸᱴᱟᱜ ᱯᱷᱟᱭᱱᱮᱞ ᱠᱮᱫᱟᱭ, ᱯᱷᱟᱭᱥᱟᱞᱟ ᱠᱮᱫᱟᱭ, ᱢᱟᱱᱮ 20 ᱡᱚᱱᱟ ᱦᱚᱸ, 100 ᱡᱚᱱᱟ ᱦᱚᱸ, 1000 ᱦᱚᱲ ᱦᱚᱸ, ᱢᱤᱫᱴᱮᱡ ᱜᱩᱨᱩ 1000 ᱪᱮᱞᱟ ᱵᱚᱞᱮ ᱚᱱᱟ ᱠᱚ ᱥᱮᱡ ᱮᱫᱟ ᱠᱚ, ᱚᱱᱟ ᱠᱚ ᱢᱮᱱ ᱟᱠᱚ ᱵᱟᱝ ᱴᱷᱤᱠ ᱜᱮᱭᱟ, ᱱᱚᱣᱟ ᱦᱩᱭᱩᱜ ᱞᱟᱹᱠᱛᱤ ᱠᱟᱱᱟ᱾ ᱱᱤᱭᱟᱹ ᱠᱚ ᱵᱤᱪᱟᱹᱨᱚᱜᱼᱟ᱾ ᱚᱱᱠᱟᱜᱮ ᱢᱩᱥᱞᱤᱢ ᱥᱚᱢᱟᱡᱽ ᱨᱮᱦᱚᱸ, ᱫᱤᱠᱩ ᱥᱚᱢᱟᱡᱽ ᱨᱮᱦᱚᱸ ᱚᱱᱠᱟ ᱠᱚ ᱵᱤᱪᱟᱹᱨᱚᱜᱼᱟ, ᱢᱩᱥᱞᱤᱢ ᱥᱚᱢᱟᱡᱽ ᱨᱮᱦᱚᱸ ᱱᱚᱝᱠᱟ ᱠᱚ ᱵᱤᱪᱟᱹᱨᱚᱜᱼᱟ ᱡᱮ ᱱᱩᱠᱩ ᱦᱚᱸ ᱢᱤᱫᱴᱮᱱ ᱜᱩᱨᱩᱭ ᱛᱟᱦᱮᱱ ᱛᱟᱠᱚᱣᱟ ᱟᱨ ᱱᱩᱭ ᱜᱩᱨᱩ ᱡᱟᱦᱟᱸᱴᱟᱜ ᱯᱷᱟᱭᱱᱮᱞᱟ ᱟᱠᱚᱣᱟᱜ ᱡᱟᱹᱛᱤ ᱞᱟᱹᱜᱤᱫ, ᱟᱠᱚᱣᱟᱜ ᱥᱚᱢᱟᱡᱽ ᱞᱟᱹᱜᱤᱫ, ᱟᱠᱚᱣᱟᱜ ᱵᱷᱟᱥᱟ ᱞᱟᱹᱜᱤᱫ, ᱟᱠᱚᱣᱟᱜ ᱥᱟᱝᱥᱠᱨᱤᱛᱤᱠ ᱞᱟᱹᱜᱤᱫ, ᱟᱠᱚᱣᱟᱜ ᱥᱚᱵᱷᱭᱚᱛᱟ ᱞᱟᱹᱜᱤᱫ, ᱟᱠᱚ ᱢᱟᱺᱰᱤᱨ ᱠᱚ ᱫᱩᱲᱩᱵᱚᱜᱼᱟ, ᱴᱚᱞᱟ ᱨᱮ ᱵᱤᱪᱟᱹᱨ ᱠᱚ ᱫᱩᱲᱩᱵᱚᱜᱼᱟ, ᱵᱟᱹᱭᱥᱤ ᱠᱚ ᱵᱮᱱᱟᱣᱟ᱾ ᱟᱨ ᱵᱟᱹᱭᱥᱤ ᱛᱟᱞᱟᱨᱮ ᱡᱩᱫᱤ ᱢᱤᱫᱴᱮᱱ ᱡᱟᱦᱟᱸᱭᱴᱟᱜ, ᱩᱱᱤ ᱫᱚ ᱪᱟᱦᱮ ᱦᱟᱲᱟᱢ ᱦᱚᱲ ᱠᱟᱱᱟᱭ, ᱪᱟᱦᱮ ᱠᱚᱲᱟ ᱦᱚᱲ ᱠᱟᱱᱟᱭ, ᱪᱟᱦᱮ ᱵᱟᱵᱟ ᱦᱚᱲ ᱠᱟᱱᱟᱭ, ᱡᱟᱦᱟᱸ ᱞᱮᱠᱟᱱᱤᱡ ᱠᱟᱱ ᱜᱮ, ᱡᱩᱫᱤ ᱟᱠᱚᱣᱟᱜ ᱥᱚᱢᱟᱡᱽ ᱨᱮᱱᱟᱝ ᱦᱤᱛ ᱞᱟᱹᱜᱤᱫ ᱛᱮ ᱡᱟᱦᱟᱸᱴᱟᱜ ᱠᱟᱛᱷᱟ ᱡᱩᱫᱤ ᱨᱚᱲ ᱠᱮᱫᱟᱭ, ᱛᱚ ᱮᱸᱰᱮᱠᱷᱟᱱ ᱫᱚ ᱵᱩᱡᱷᱟᱹᱣ ᱠᱟᱜ ᱢᱮ, ᱟᱡ ᱮ ᱨᱚᱲ ᱠᱮᱫᱟ ᱟᱨ 1000 ᱡᱚᱱᱟ ᱠᱚ ᱫᱩᱲᱩᱵ ᱟᱠᱟᱱᱟ ᱚᱱᱛᱮ, ᱭᱟᱱᱤ ᱠᱤ ᱢᱤᱫᱴᱮᱱ ᱜᱩᱨᱩᱭ ᱵᱮᱱᱟᱣ ᱮᱱᱟ ᱩᱱᱤ, ᱟᱨ ᱦᱟᱡᱟᱨ ᱡᱚᱱᱟ ᱦᱚᱲ ᱫᱚ ᱥᱟᱱᱟᱢ ᱚᱱᱟ ᱠᱚ ᱥᱮᱡ ᱮᱫᱟ ᱠᱚ, ᱚᱱᱟ ᱠᱚ ᱪᱟᱞᱟᱣ ᱮᱫᱟ᱾ ᱪᱮᱫ ᱠᱚ ᱥᱮᱡ ᱮᱫᱟ, ᱪᱮᱫ ᱠᱚ ᱪᱟᱞᱟᱣ ᱮᱫᱟ? ᱡᱮ ᱟᱠᱚᱣᱟᱜ ᱥᱚᱢᱟᱡᱽ ᱨᱮᱠᱚ ᱛᱩᱞᱱᱟᱛᱢᱚᱠ ᱠᱚ ᱜᱟᱞᱢᱟᱨᱟᱣ ᱠᱮᱫᱟ, ᱵᱷᱟᱹᱭ, ᱟᱵᱚᱣᱟᱜ ᱥᱚᱢᱟᱡᱽ ᱨᱮ ᱱᱚᱝᱠᱟ ᱠᱟᱛᱮ ᱵᱚᱱ ᱟᱹᱥᱩᱞ ᱫᱟᱲᱮᱭᱟᱜᱼᱟ, ᱱᱚᱝᱠᱟ ᱠᱟᱛᱮ ᱜᱚᱜᱚ ᱦᱚᱲ ᱵᱚᱱ ᱟᱹᱥᱩᱞ ᱠᱚᱣᱟ, ᱱᱚᱝᱠᱟ ᱠᱟᱛᱮ ᱟᱵᱚᱣᱟᱜ ᱵᱤᱡᱽᱱᱮᱥ ᱵᱚᱱ ᱪᱟᱞᱟᱣ ᱛᱟᱵᱚᱣᱟ, ᱱᱚᱝᱠᱟ ᱠᱟᱛᱮ ᱟᱵᱚᱣᱟᱜ ᱢᱟᱱᱮ ᱵᱮᱵᱽᱥᱟ ᱵᱟᱹᱱᱤᱡᱽ ᱵᱚᱱ ᱪᱟᱞᱟᱣᱟ, ᱡᱟᱦᱟᱱᱟᱜ ᱜᱮ ᱤᱛᱭᱟᱫᱤ ᱠᱚ, ᱱᱚᱣᱟ ᱠᱚ ᱥᱟᱱᱟᱢ ᱠᱚ ᱜᱟᱞᱢᱟᱨᱟᱣ ᱠᱮᱫᱟ᱾ ᱮᱱᱠᱷᱟᱱ ᱥᱟᱱᱟᱢ ᱦᱚᱲ ᱠᱚ ᱦᱮᱸ ᱥᱟᱹᱨᱤᱭᱟᱜᱼᱟ᱾ ᱛᱚ ᱵᱩᱡᱷᱟᱹᱣ ᱠᱟᱜ ᱢᱮ, ᱢᱤᱫᱴᱮᱡ ᱜᱩᱨᱩ ᱵᱟᱱᱟᱨ ᱥᱚᱢᱟᱡᱽ ᱨᱮ 1000 ᱪᱮᱞᱟ ᱠᱚ ᱵᱮᱱᱟᱣ ᱮᱱᱟ᱾ ᱫᱩᱠ ᱨᱮᱱᱟᱝ ᱠᱟᱛᱷᱟ ᱫᱚ ᱱᱚᱣᱟ ᱠᱟᱱ ᱜᱮᱭᱟ, ᱟᱵᱚᱣᱟᱜ ᱥᱚᱢᱟᱡᱽ ᱨᱮ ᱱᱚᱝᱠᱟ ᱦᱚᱸ ᱢᱮᱱᱟᱜ ᱠᱚᱣᱟ ᱡᱟᱦᱟᱸᱭᱴᱟᱜ ᱢᱤᱫᱴᱮᱱ ᱜᱩᱨᱩ ᱡᱩᱫᱤ ᱟᱢ ᱞᱟᱹᱜᱤᱫ ᱛᱮ ᱵᱷᱟᱜᱮᱭ ᱨᱚᱲᱮᱫ ᱠᱟᱱᱟ, ᱥᱚᱢᱟᱡᱽ ᱞᱟᱹᱜᱤᱫ ᱛᱮ ᱵᱷᱟᱜᱮᱭ ᱨᱚᱲᱮᱫ ᱠᱟᱱᱟ, ᱟᱵᱚᱨᱮᱱ ᱜᱚᱜᱚ ᱦᱚᱲ ᱞᱟᱹᱜᱤᱫ ᱛᱮ ᱵᱷᱟᱜᱮᱭ ᱨᱚᱲᱮᱫ ᱠᱟᱱᱟ, ᱟᱵᱚᱣᱟᱜ ᱢᱟᱱᱮ ᱱᱚᱰᱮ ᱪᱟᱥᱵᱟᱥ ᱞᱟᱹᱜᱤᱫ ᱛᱮ ᱵᱷᱟᱜᱮᱭ ᱨᱚᱲᱮᱫ ᱠᱟᱱᱟ, ᱟᱵᱚᱣᱟᱜ ᱱᱚᱰᱮ ᱥᱚᱢᱟᱡᱽ ᱵᱮᱵᱚᱥᱛᱷᱟ ᱞᱟᱹᱜᱤᱫ ᱛᱮ ᱵᱷᱟᱜᱮᱭ ᱨᱚᱲᱮᱫ ᱠᱟᱱᱟ, ᱛᱚ ᱮᱱᱮᱠᱷᱟᱱ ᱢᱤᱫᱴᱮᱱ ᱜᱩᱨᱩᱭ ᱨᱚᱲᱟ, ᱛᱚ 1000 ᱡᱚᱱᱟ ᱠᱚ ᱫᱩᱲᱩᱵ ᱟᱠᱟᱱ ᱠᱷᱟᱡ ᱟᱵᱚᱣᱟᱜ ᱥᱚᱢᱟᱡᱽ ᱨᱮ, ᱛᱚ 1000 ᱴᱤ ᱦᱚᱲ ᱫᱚᱠᱚ ᱢᱮᱱᱟ, "ᱟᱢ ᱭᱟ ᱟᱹᱥᱩᱞᱚᱜ ᱢᱮ, ᱱᱚᱰᱮ ᱫᱚ ᱟᱞᱚᱢ ᱟᱢ ᱫᱚᱢ ᱯᱨᱚᱪᱟᱨ ᱵᱟᱲᱟᱭᱟ, ᱟᱢᱟᱜ ᱜᱷᱟᱨᱚᱸᱡᱽ ᱟᱢ ᱧᱮᱞ ᱟᱲᱩᱭ ᱛᱟᱢ, ᱪᱮᱫ ᱞᱮᱠᱟᱨᱮ ᱟᱢ ᱫᱚᱢ ᱪᱟᱞᱟᱣᱟ, ᱪᱮᱫ ᱞᱮᱠᱟᱨᱮᱢ ᱵᱟᱛᱟᱣᱟ, ᱥᱟᱶᱛᱟ ᱥᱚᱢᱟᱡᱽ ᱨᱮ ᱟᱢ ᱫᱚ ᱱᱚᱰᱮ ᱫᱚ ᱵᱟᱝ ᱞᱟᱹᱭ ᱞᱟᱠᱪᱟᱨ ᱦᱩᱭᱩᱜ ᱛᱟᱢᱟ᱾" ᱟᱫᱚ ᱦᱟᱹᱱᱤ ᱨᱚᱲ ᱠᱮᱫ ᱠᱷᱟᱡ ᱫᱚ ᱟᱨᱦᱚᱸ ᱱᱟᱹᱭᱴᱟ ᱦᱚᱸᱭ ᱟᱛᱟᱝ ᱠᱮᱫᱟ, ᱦᱟᱹᱱᱤ ᱦᱚᱸᱭ ᱟᱛᱟᱝ ᱠᱮᱫᱟ, ᱦᱟᱹᱱᱤ ᱦᱚᱸᱭ ᱟᱛᱟᱝ ᱠᱮᱫᱟ, ᱭᱟᱱᱤ ᱠᱤ ᱵᱷᱟᱹᱜᱤ ᱜᱟᱞᱢᱟᱨᱟᱣ ᱫᱚ ᱥᱟᱶᱛᱟ ᱥᱚᱢᱟᱡᱽ ᱨᱮᱫᱚ ᱮᱠᱫᱚᱢ ᱜᱮ ᱵᱟᱝ ᱪᱟᱞᱟᱣ ᱞᱮᱱᱟ᱾ ᱛᱟᱨ ᱢᱟᱱᱮ ᱫᱚ ᱪᱮᱫ ᱵᱚᱱ ᱵᱤᱪᱟᱹᱨ ᱠᱮᱭᱟ ᱱᱚᱣᱟ ᱫᱚ? ᱤᱧ ᱱᱚᱣᱟ ᱠᱟᱛᱷᱟ ᱜᱤᱧ ᱢᱮᱱᱮᱫ ᱠᱟᱱᱟ, ᱮᱴᱟᱝ ᱥᱚᱢᱟᱡᱽ ᱨᱮᱫᱚ ᱮᱠ ᱜᱩᱨᱩ ᱦᱟᱡᱟᱨ ᱪᱮᱞᱟ, ᱟᱨ ᱟᱵᱚᱣᱟᱜ ᱥᱟᱶᱛᱟ ᱥᱚᱢᱟᱡᱽ ᱨᱮ ᱫᱚ 1000 ᱜᱩᱨᱩ 1000 ᱪᱮᱞᱟ ᱫᱚ ᱱᱚᱣᱟ ᱠᱷᱟᱹᱛᱤᱨ ᱜᱮᱵᱚᱱ ᱦᱩᱭᱩᱜ ᱠᱟᱱᱟ᱾ ᱢᱟᱱ ᱞᱤᱭᱟ ᱠᱤ ᱚᱱᱮ ᱡᱮ 1000 ᱦᱚᱲ ᱠᱚ ᱫᱩᱲᱩᱵ ᱟᱠᱟᱱᱟ ᱥᱮ 100 ᱦᱚᱲ ᱠᱚ ᱫᱩᱲᱩᱵ ᱟᱠᱟᱱᱟ, ᱯᱚᱴᱨᱤ ᱜᱮ ᱵᱟᱝ ᱯᱚᱴᱟᱜ᱾ ᱟᱨ ᱯᱚᱴᱨᱤ ᱵᱟᱝ ᱯᱚᱴᱟᱜ ᱠᱷᱟᱹᱛᱤᱨ ᱛᱮ ᱮᱭᱵᱟᱨᱮ ᱦᱟᱹᱱᱤ ᱫᱚ ᱟᱡ ᱞᱮᱠᱟᱭ ᱢᱮᱱᱟ, "ᱵᱟᱝ, ᱱᱚᱝᱠᱟ ᱴᱷᱤᱠᱟ", ᱱᱟᱹᱭᱴᱟᱜ ᱫᱚ ᱟᱡ ᱞᱮᱠᱟᱭ ᱢᱮᱱᱟ, "ᱱᱟᱝᱠᱟ ᱴᱷᱤᱠᱟ", ᱱᱟᱹᱭ ᱫᱚ ᱟᱡ ᱞᱮᱠᱟᱭ ᱢᱮᱱᱟ, "ᱦᱚᱝᱠᱟ ᱴᱷᱤᱠᱟ᱾" ᱛᱚ ᱱᱟᱝᱠᱟ ᱦᱚᱝᱠᱟ ᱦᱚᱝᱠᱟ ᱛᱮᱫᱚ ᱟᱵᱚᱨᱮᱱ ᱫᱚ ᱛᱟᱨ ᱢᱟᱱᱮ ᱫᱚ 1000 ᱴᱤ ᱵᱤᱪᱟᱹᱨ ᱵᱟᱞᱟ ᱦᱚᱲ, 1000 ᱜᱩᱨᱩ, 1000 ᱪᱮᱞᱟ ᱪᱟᱵᱟᱣ ᱠᱟᱱᱟ ᱵᱚᱱ᱾ ᱱᱚᱣᱟ ᱠᱷᱟᱹᱛᱤᱨ ᱛᱮ ᱟᱵᱚᱣᱟᱜ ᱥᱚᱢᱟᱡᱽ ᱢᱤᱫ ᱴᱷᱮᱡᱚᱜ ᱢᱟ, ᱟᱵᱚᱣᱟᱜ ᱪᱮᱫ ᱞᱮᱠᱟᱨᱮ ᱟᱵᱚᱣᱟᱜ ᱱᱚᱣᱟ ᱫᱤᱥᱚᱢ ᱨᱮ ᱟᱵᱚᱨᱮᱱ ᱦᱚᱲ ᱵᱮᱥ ᱵᱚᱱ ᱛᱟᱦᱮᱱᱟ, ᱟᱵᱚᱨᱮᱱ ᱦᱚᱲ ᱞᱟᱹᱜᱤᱫ ᱵᱩᱜᱤ ᱵᱚᱱ ᱵᱤᱪᱟᱹᱨᱟ, ᱟᱵᱚᱨᱮᱱ ᱜᱚᱜᱚ ᱦᱚᱲ ᱪᱮᱫ ᱞᱮᱠᱟᱨᱮ ᱵᱷᱟᱜᱤ ᱵᱚᱱ ᱡᱚᱢ ᱦᱚᱪᱚ ᱠᱚᱣᱟ, ᱟᱵᱚᱣᱟᱜ ᱪᱟᱥᱵᱟᱥ ᱪᱮᱫ ᱞᱮᱠᱟᱨᱮ ᱢᱚᱡᱽ ᱛᱮ ᱪᱟᱥᱵᱟᱥᱚᱜᱼᱟ, ᱟᱵᱚᱣᱟᱜ ᱠᱷᱮᱛ ᱨᱮ, ᱟᱵᱚᱣᱟᱜ ᱡᱩᱢᱤ ᱡᱟᱭᱜᱟ ᱨᱮ ᱪᱮᱫ ᱞᱮᱠᱟᱨᱮ ᱮᱴᱟᱜ ᱫᱤᱥᱚᱢ ᱞᱮᱠᱟ ᱱᱚᱰᱮ ᱫᱚ ᱦᱟᱨᱟ ᱵᱷᱟᱨᱟ ᱦᱟᱹᱨᱭᱟᱹᱲ ᱜᱮ ᱛᱟᱦᱮᱱᱟ, ᱱᱚᱣᱟ ᱨᱮᱱᱟᱝ ᱜᱟᱞᱢᱟᱨᱟᱣ ᱫᱚ ᱦᱟᱡᱟᱨᱴᱤ ᱜᱩᱨᱩ, ᱟᱵᱚᱨᱮᱱ ᱦᱟᱡᱟᱨᱴᱤ ᱪᱮᱞᱟ, ᱦᱟᱡᱟᱨ ᱨᱚᱠᱚᱢ ᱠᱟᱛᱷᱟ ᱯᱟᱱᱛᱤ ᱜᱮ ᱵᱟᱝ ᱯᱟᱱᱛᱤᱜ ᱛᱟᱵᱚᱣᱟ᱾ ᱟᱫᱚ ᱡᱩᱫᱤ ᱵᱟᱝ ᱯᱟᱱᱛᱤ ᱞᱮᱱᱠᱷᱟᱡ, ᱛᱚ ᱛᱤᱦᱤᱧ ᱫᱚ ᱟᱵᱚᱣᱟᱜ ᱫᱚ ᱚᱠᱟᱴᱟᱜ ᱜᱮ ᱵᱤᱪᱟᱹᱨ ᱦᱚᱸ ᱵᱟᱝ ᱡᱩᱛᱩᱜ ᱛᱟᱵᱚᱣᱟ, ᱟᱨ ᱠᱟᱛᱷᱟ ᱦᱚᱸ ᱵᱟᱵᱚᱱ ᱜᱟᱞᱢᱟᱨᱟᱣ ᱢᱤᱫ ᱫᱟᱲᱮᱭᱟᱜᱼᱟ᱾ ᱚᱱᱟ ᱤᱭᱟᱹᱛᱮ ᱟᱵᱚ ᱫᱚ ᱮᱴᱟᱝ ᱥᱚᱢᱟᱡᱽ ᱠᱷᱚᱡ ᱫᱚ ᱟᱵᱚᱣᱟᱜ ᱥᱚᱢᱟᱡᱽ ᱫᱚ ᱡᱚᱛᱚ ᱞᱮᱠᱟᱱᱟᱜ ᱛᱮᱜᱮ ᱵᱚᱱ ᱛᱟᱭᱚᱢ ᱪᱟᱵᱟᱣ ᱠᱟᱱᱟ᱾ ᱤᱧᱟᱹᱜ ᱢᱚᱱᱮ ᱨᱮᱱᱟᱜ ᱡᱟᱦᱟᱸᱴᱟᱜ ᱵᱤᱪᱟᱹᱨ ᱢᱮᱱᱟᱜ ᱛᱤᱧ, ᱤᱧ ᱪᱮᱫ ᱞᱮᱠᱟ ᱨᱮᱵᱚᱱ ᱥᱤᱫᱷᱟᱹ ᱫᱟᱲᱮᱭᱟᱜᱼᱟ, ᱪᱮᱫ ᱞᱮᱠᱟ ᱨᱮᱵᱚᱱ ᱥᱚᱡᱷᱮ ᱫᱟᱲᱮᱭᱟᱜᱼᱟ, ᱱᱚᱣᱟ ᱨᱮᱱᱟᱜ ᱥᱩᱡᱷᱟᱣ ᱤᱧ ᱱᱚᱣᱟ ᱪᱮᱱᱮᱞ ᱢᱟᱫᱽᱫᱷᱚᱢ ᱛᱮ ᱜᱚᱴᱟ ᱫᱤᱥᱚᱢ ᱨᱮᱱ ᱦᱚᱲ ᱤᱧ ᱛᱷᱚᱲᱟ ᱤᱧᱟᱹᱜ ᱵᱤᱪᱟᱹᱨᱤᱧ ᱫᱚᱦᱚᱭᱟ᱾ ᱵᱤᱪᱟᱹᱨ ᱫᱚ ᱱᱚᱣᱟ ᱠᱟᱱᱟ, ᱟᱵᱚ ᱦᱚᱸ ᱡᱩᱫᱤ ᱮᱴᱟᱝ ᱥᱚᱢᱟᱡᱽ ᱨᱮ ᱠᱚ ᱢᱤᱫ ᱫᱟᱲᱮᱭᱟᱜ ᱠᱟᱱᱟ, ᱛᱚ ᱟᱵᱚ ᱥᱟᱱᱛᱟᱲ ᱥᱚᱢᱟᱡᱽ, ᱟᱹᱫᱤᱵᱟᱹᱥᱤ ᱥᱚᱢᱟᱡᱽ ᱨᱮ ᱪᱮᱫ ᱞᱮᱠᱟ ᱨᱮᱵᱚᱱ ᱢᱤᱫᱚᱜᱼᱟ, ᱱᱚᱣᱟ ᱨᱮᱱᱟᱝ ᱯᱚᱭᱮᱱᱴ ᱛᱷᱚᱲᱟ ᱜᱟᱱ ᱱᱚᱝᱠᱟ ᱞᱮᱠᱟ ᱫᱷᱟᱨᱟᱛᱮ ᱤᱧ ᱫᱚᱧ ᱢᱮᱱ ᱦᱚᱪᱚᱭᱟ᱾ ᱡᱮᱞᱮᱠᱟ ᱟᱵᱚᱨᱮᱱ ᱫᱚ ᱟᱵᱚᱣᱟᱜ ᱦᱟᱥᱟ ᱠᱟᱱ, ᱵᱷᱟᱥᱟ ᱠᱟᱱ, ᱡᱟᱦᱟᱱᱟᱜ ᱡᱤᱱᱤᱥ ᱜᱮ, ᱟᱵᱚᱣᱟᱜ ᱥᱚᱢᱟᱡᱽ ᱠᱟᱱ, ᱥᱚᱝᱵᱤᱫᱷᱟᱱ ᱠᱟᱱ, ᱫᱤᱥᱚᱢ ᱠᱟᱱ, ᱚᱲᱟᱜ ᱫᱩᱣᱟᱹᱨ ᱠᱟᱱ, ᱡᱟᱦᱟᱸᱭ ᱦᱚᱲ ᱡᱩᱫᱤ ᱟᱢ ᱞᱟᱹᱜᱤᱫ ᱵᱷᱟᱜᱮᱭ ᱨᱚᱲᱮᱫ ᱠᱟᱱᱟ, ᱛᱚ ᱩᱱᱤ ᱵᱚᱱ ᱥᱟᱨᱦᱟᱣᱟᱭ ᱢᱟ, ᱩᱱᱤ ᱵᱚᱱ ᱜᱚᱲᱚᱣᱟᱭ ᱢᱟ, ᱭᱟᱱᱤ ᱠᱤ ᱢᱤᱫᱴᱮᱱ ᱜᱩᱨᱩ ᱵᱚᱱ ᱢᱟᱱᱟᱣᱮᱭᱟ᱾ ᱟᱨ ᱚᱱᱟ ᱥᱟᱨᱦᱟᱣ ᱡᱳᱜᱽᱜᱚ ᱠᱟᱛᱷᱟ ᱫᱚ ᱱᱚᱣᱟ ᱠᱟᱱᱟ ᱡᱮ ᱱᱩᱭ ᱫᱚ ᱵᱷᱟᱜᱮ ᱥᱟᱞᱦᱟᱭ ᱮᱢᱟᱣᱞᱮ ᱠᱟᱱᱟ, ᱵᱷᱟᱜᱮᱭ ᱨᱚᱲᱮᱫ ᱠᱟᱱᱟ, ᱚᱱᱟ ᱢᱮᱱᱛᱮ ᱱᱩᱭᱟᱜ ᱠᱟᱛᱷᱟ ᱨᱮ ᱦᱮᱸ ᱵᱚᱱ ᱥᱟᱹᱨᱤᱭᱟᱜ ᱢᱟ, ᱠᱟᱨᱚᱱ ᱮᱴᱟᱝ ᱥᱚᱢᱟᱡᱽ ᱨᱮᱦᱚᱸ ᱱᱚᱝᱠᱟ ᱠᱚ ᱦᱮᱸ ᱥᱟᱹᱨᱤ ᱛᱟᱠᱚ ᱠᱟᱱᱟ᱾ ᱟᱫᱚ ᱟᱵᱚᱣᱟᱜ ᱥᱚᱢᱟᱡᱽ ᱞᱟᱹᱜᱤᱫ ᱛᱮ ᱱᱤᱛᱚᱝ ᱡᱟᱣᱜᱮ ᱵᱤᱪᱟᱹᱨ ᱫᱚᱦᱚᱜ ᱠᱟᱱᱟ ᱡᱮ ᱮᱴᱟᱝ ᱥᱚᱢᱟᱡᱽ ᱠᱷᱚᱡ ᱟᱵᱚ ᱫᱚᱵᱚᱱ ᱛᱟᱭᱚᱢ ᱪᱟᱵᱟᱣ ᱠᱟᱱᱟ᱾ ᱪᱮᱫ ᱪᱮᱫ ᱠᱚᱵᱚᱱ ᱛᱟᱭᱚᱢ ᱪᱟᱵᱟᱣ ᱠᱟᱱᱟ? ᱟᱵᱚᱨᱮᱱ ᱜᱚᱜᱚ ᱦᱚᱲ ᱞᱟᱹᱜᱤᱫ ᱛᱮ ᱟᱹᱰᱤᱜᱟᱱ ᱱᱚᱝᱠᱟ ᱜᱷᱟᱨᱚᱸᱡᱽ ᱦᱚᱸ ᱢᱮᱱᱟᱜᱼᱟ ᱡᱮ ᱟᱹᱰᱤ ᱵᱩᱜᱤ ᱵᱟᱵᱚᱱ ᱡᱚᱢ ᱦᱚᱪᱚ ᱫᱟᱲᱮᱭᱟᱠᱚ ᱠᱟᱱᱟ, ᱛᱟᱨ ᱢᱟᱱᱮ ᱮᱴᱟᱝ ᱥᱚᱢᱟᱡᱽ ᱠᱷᱚᱡ ᱵᱚᱱ ᱛᱟᱭᱚᱢ ᱟᱠᱟᱱ ᱜᱮᱭᱟ᱾ ᱟᱵᱚᱨᱮᱱ ᱜᱚᱜᱚ ᱦᱚᱲ ᱛᱷᱚᱲᱟ ᱵᱷᱟᱜᱮ ᱵᱟᱵᱚᱱ ᱦᱚᱨᱚᱜ ᱵᱟᱸᱫᱮ ᱦᱚᱪᱚ ᱫᱟᱲᱮᱭᱟᱠᱚ ᱠᱟᱱᱟ, ᱛᱟᱨ ᱢᱟᱱᱮ ᱮᱴᱟᱜ ᱥᱚᱢᱟᱡᱽ ᱠᱷᱚᱱ ᱫᱚᱵᱚᱱ ᱛᱟᱭᱚᱢ ᱟᱠᱟᱱ ᱜᱮᱭᱟ᱾ ᱟᱵᱚᱨᱮᱱ ᱜᱚᱜᱚ ᱦᱚᱲ ᱥᱚᱱᱟ ᱫᱟᱱᱟ ᱦᱤᱨᱟ ᱢᱚᱛᱤ ᱠᱷᱚᱡ ᱵᱚᱧᱪᱤᱛ ᱨᱮᱵᱚᱱ ᱫᱚᱦᱚ ᱟᱠᱟᱫ ᱠᱚᱣᱟ, ᱛᱟᱨ ᱢᱟᱱᱮ ᱮᱴᱟᱜ ᱥᱚᱢᱟᱡᱽ ᱠᱷᱚᱡ ᱫᱚᱵᱚᱱ ᱛᱟᱭᱚᱢ ᱟᱠᱟᱱ ᱜᱮᱭᱟ᱾ ᱟᱵᱚᱣᱟᱜ ᱥᱚᱢᱟᱡᱽ ᱨᱮ ᱱᱤᱭᱚᱢ ᱠᱟᱹᱱᱩᱱ ᱥᱚᱝᱵᱤᱫᱷᱟᱱ, ᱡᱟᱹᱛᱤ ᱯᱟᱹᱛᱤ, ᱫᱷᱚᱨᱚᱢ ᱵᱷᱟᱥᱟ ᱵᱟᱝ ᱞᱟᱹᱜᱩ ᱟᱠᱟᱱᱟ, ᱮᱴᱟᱜ ᱥᱚᱢᱟᱡᱽ ᱨᱮᱱᱟᱜ ᱫᱚ ᱞᱟᱹᱜᱩ ᱢᱮᱱᱟᱜᱼᱟ, ᱛᱟᱨ ᱢᱟᱱᱮ ᱟᱵᱚᱣᱟᱜ ᱥᱚᱢᱟᱡᱽ ᱫᱚᱵᱚᱱ ᱛᱟᱭᱚᱢ ᱜᱮᱭᱟ᱾ ᱟᱵᱚᱣᱟᱜ ᱥᱚᱢᱟᱡᱽ ᱨᱮ ᱵᱤᱡᱽᱱᱮᱥ ᱵᱮᱯᱟᱨ ᱵᱩᱫᱽᱫᱷᱤ ᱵᱷᱚᱨᱥᱟ ᱵᱟᱹᱱᱩᱜ ᱛᱟᱵᱚᱣᱟ, ᱮᱴᱟᱜ ᱥᱚᱢᱟᱡᱽ ᱨᱮ ᱢᱮᱱᱟᱜᱼᱟ, ᱛᱟᱨ ᱢᱟᱱᱮ ᱟᱵᱚᱣᱟᱜ ᱥᱚᱢᱟᱡᱽ ᱨᱮᱫᱚ ᱵᱚᱱ ᱛᱟᱭᱚᱢ ᱜᱮᱭᱟ᱾ ᱟᱵᱚᱣᱟᱜ ᱥᱚᱢᱟᱡᱽ ᱨᱮ ᱡᱟᱦᱟᱱᱟᱜ ᱡᱤᱱᱤᱥ ᱞᱟᱹᱜᱤᱫ ᱛᱮᱜᱮ ᱟᱵᱚ ᱫᱚ ᱵᱤᱪᱟᱹᱨ ᱨᱮᱦᱚᱸ ᱵᱚᱱ ᱴᱚᱞᱚᱢᱚᱞᱚ ᱜᱮᱭᱟ᱾ ᱚᱱᱟ ᱠᱷᱟᱹᱛᱤᱨ ᱮᱴᱟᱜ ᱥᱚᱢᱟᱡᱽ ᱠᱷᱚᱱ ᱟᱵᱚᱣᱟᱜ ᱥᱚᱢᱟᱡᱽ ᱦᱚᱸ ᱛᱟᱭᱚᱢ ᱜᱮᱭᱟ᱾ ᱛᱚ ᱱᱚᱜᱼᱚᱭ ᱡᱮ ᱱᱚᱣᱟ ᱠᱚ ᱥᱟᱱᱟᱢ ᱵᱚᱱ ᱛᱟᱭᱚᱢ ᱪᱟᱵᱟᱣ ᱟᱠᱟᱱᱟ, ᱛᱚ ᱱᱚᱣᱟ ᱠᱚ ᱥᱟᱱᱟᱢ ᱥᱚᱢᱟᱫᱷᱟᱱ ᱞᱟᱹᱜᱤᱫ ᱛᱮ ᱫᱚ ᱡᱟᱦᱟᱸᱭ ᱜᱩᱨᱩ, ᱡᱟᱦᱟᱸᱭᱴᱟᱜ ᱦᱚᱲ ᱫᱚ ᱡᱩᱫᱤ ᱟᱵᱚᱣᱟᱜ ᱪᱮᱫ ᱞᱮᱠᱟᱨᱮ ᱟᱵᱚᱨᱮᱱ ᱜᱚᱜᱚ ᱦᱚᱲ ᱢᱚᱡᱽ ᱵᱚᱱ ᱡᱚᱢ ᱦᱚᱪᱚ ᱠᱚᱣᱟ ᱮᱴᱟᱜ ᱥᱚᱢᱟᱡᱽ ᱞᱮᱠᱟ, ᱟᱵᱚᱨᱮᱱ ᱜᱚᱜᱚ ᱦᱚᱲ ᱪᱮᱫ ᱞᱮᱠᱟᱨᱮ ᱢᱚᱡᱽ ᱵᱚᱱ ᱦᱚᱨᱚᱜ ᱵᱟᱸᱫᱮ ᱦᱚᱪᱚ ᱠᱚᱣᱟ ᱮᱴᱟᱜ ᱥᱚᱢᱟᱡᱽ ᱞᱮᱠᱟ, ᱟᱵᱚᱨᱮᱱ ᱜᱚᱜᱚ ᱦᱚᱲ ᱪᱮᱫ ᱞᱮᱠᱟᱨᱮ ᱢᱟᱞᱟ ᱢᱩᱫᱟᱹᱢ ᱵᱚᱱ ᱦᱚᱨᱚᱜ ᱦᱚᱪᱚ ᱠᱚᱣᱟ ᱮᱴᱟᱜ ᱥᱚᱢᱟᱡᱽ ᱞᱮᱠᱟ, ᱟᱵᱚᱣᱟᱜ ᱵᱤᱡᱽᱱᱮᱥ ᱵᱮᱯᱟᱨ ᱪᱮᱫ ᱞᱮᱠᱟᱨᱮ ᱪᱟᱞᱟᱜ ᱛᱟᱵᱚ ᱮᱴᱟᱜ ᱥᱚᱢᱟᱡᱽ ᱞᱮᱠᱟ, ᱟᱵᱚ ᱪᱮᱫ ᱞᱮᱠᱟᱨᱮ ᱵᱮᱥ ᱵᱚᱱ ᱩᱥᱩᱞᱚᱜᱼᱟ, ᱱᱚᱣᱟ ᱮᱴᱟᱜ ᱥᱚᱢᱟᱡᱽ ᱞᱮᱠᱟ ᱪᱮᱫ ᱞᱮᱠᱟ ᱨᱮᱵᱚᱱ ᱩᱥᱩᱞ ᱫᱟᱲᱮᱭᱟᱜᱼᱟ, ᱱᱚᱣᱟ ᱠᱚ ᱡᱩᱫᱤ ᱡᱟᱦᱟᱸᱭᱴᱟᱜ ᱦᱚᱲ ᱡᱩᱫᱤ ᱟᱵᱚ ᱛᱟᱞᱟᱨᱮ ᱵᱤᱪᱟᱹᱨᱮᱫ ᱠᱟᱱᱟᱭ, ᱞᱟᱹᱭᱮᱫ ᱠᱟᱱᱟᱭ ᱥᱟᱹᱦᱤ ᱠᱟᱛᱷᱟ, ᱮᱱᱮ ᱠᱷᱟᱱ ᱫᱚ ᱩᱱᱤ ᱜᱮ ᱜᱩᱨᱩ ᱵᱚᱱ ᱢᱟᱱᱟᱣᱮ᱾ ᱢᱤᱫᱴᱮᱱ ᱜᱩᱨᱩ, ᱩᱱᱤ ᱵᱚᱱ ᱢᱮᱛᱟᱭ ᱢᱟ ᱥᱟᱹᱦᱤ ᱵᱤᱪᱟᱹᱨᱮᱫ ᱠᱟᱱᱟ, ᱥᱟᱹᱦᱤ ᱵᱤᱪᱟᱹᱨ ᱞᱮᱠᱟᱛᱮ ᱢᱤᱫᱴᱮᱱ ᱜᱩᱨᱩ ᱨᱮᱱ 1000 ᱪᱮᱞᱟ ᱵᱚᱱ ᱵᱮᱱᱟᱜ ᱢᱟ, ᱟᱨ 1000 ᱪᱮᱞᱟ ᱡᱩᱫᱤ ᱵᱚᱱ ᱥᱟᱯᱳᱨᱴ ᱮᱫ ᱠᱟᱱᱟ ᱮᱴᱟᱜ ᱥᱚᱢᱟᱡᱽ ᱞᱮᱠᱟᱛᱮ, ᱮᱱᱮᱠᱷᱟᱱ ᱟᱵᱚᱨᱮᱱ ᱜᱚᱜᱚ ᱦᱚᱲ ᱦᱚᱸ ᱛᱤᱦᱤᱧ ᱟᱵᱚᱣᱟᱜ ᱥᱚᱢᱟᱡᱽ ᱨᱮ ᱟᱹᱰᱤ ᱢᱚᱡᱽ ᱵᱚᱱ ᱫᱚᱦᱚ ᱫᱟᱲᱮᱭᱟᱠᱚᱣᱟ, ᱟᱹᱰᱤ ᱢᱚᱡᱽ ᱵᱚᱱ ᱩᱥᱩᱞ ᱫᱟᱲᱮᱭᱟᱠᱚᱣᱟ᱾ ᱟᱨ ᱟᱵᱚ ᱵᱤᱡᱽᱱᱮᱥ ᱵᱮᱯᱟᱨ ᱪᱮᱫ ᱞᱮᱠᱟᱨᱮ ᱞᱟᱦᱟᱜ ᱛᱟᱵᱚᱣᱟ, ᱱᱚᱣᱟ ᱠᱚᱦᱚᱸ ᱥᱟᱱᱟᱢ ᱡᱤᱱᱤᱥ ᱟᱵᱚ ᱵᱟᱹᱰ ᱟᱨ ᱵᱟᱹᱨᱯᱷᱟᱹᱭ ᱪᱟᱞᱟᱜ ᱛᱟᱵᱚᱣᱟ᱾ ᱱᱚᱣᱟ 1000 ᱜᱩᱨᱩ 1000 ᱪᱮᱞᱟ ᱵᱟᱝ ᱵᱚᱱ ᱛᱟᱦᱮᱸ ᱞᱮᱱ ᱠᱷᱟᱡ, ᱮᱴᱟᱜ ᱥᱚᱢᱟᱡᱽ ᱠᱚ ᱠᱮᱴᱮᱡ ᱫᱟᱲᱮ ᱟᱠᱟᱫ ᱟᱠᱚᱣᱟᱜ ᱥᱚᱢᱟᱡᱽ ᱵᱮᱵᱚᱥᱛᱷᱟ, ᱟᱠᱚᱣᱟᱜ ᱠᱟᱹᱣᱰᱤ ᱟᱹᱨᱤ, ᱟᱠᱚᱣᱟᱜ ᱡᱚᱢ ᱧᱩ, ᱟᱠᱚᱨᱮᱱ ᱜᱚᱜᱚ ᱦᱚᱲ ᱞᱟᱹᱜᱤᱫ, ᱟᱠᱚᱣᱟᱜ ᱦᱚᱨᱚᱜ ᱵᱟᱸᱫᱮ ᱞᱟᱹᱜᱤᱫ, ᱛᱚᱵᱮ ᱟᱵᱚ ᱦᱚᱸ ᱱᱚᱝᱠᱟ ᱜᱮ ᱡᱩᱫᱤ ᱵᱷᱟᱹᱜᱤ ᱵᱷᱟᱹᱜᱤ ᱠᱟᱛᱷᱟ, ᱵᱷᱟᱹᱜᱤ ᱵᱷᱟᱹᱜᱤ ᱵᱤᱪᱟᱹᱨ ᱡᱩᱫᱤ ᱥᱟᱱᱟᱢ ᱦᱚᱲᱛᱮ ᱵᱚᱱ ᱦᱮᱸ ᱥᱟᱹᱨᱤᱭᱟᱜᱼᱟ, ᱮᱸᱰᱮᱠᱷᱟᱱ ᱮᱴᱟᱝ ᱥᱚᱢᱟᱡᱽ ᱞᱟᱜᱟ ᱛᱤᱭᱟᱹᱜ ᱞᱟᱹᱜᱤᱫ ᱛᱮ, ᱮᱴᱟᱝ ᱥᱚᱢᱟᱡᱽ ᱞᱮᱠᱟ ᱢᱚᱡᱽ ᱛᱟᱦᱮᱱ ᱞᱟᱹᱜᱤᱫ ᱛᱮ, ᱮᱴᱟᱝ ᱥᱚᱢᱟᱡᱽ ᱞᱮᱠᱟ ᱥᱩᱠ ᱥᱩᱵᱤᱫᱷᱟ ᱡᱚᱢ ᱞᱟᱹᱜᱤᱫ ᱛᱮ ᱟᱵᱚᱣᱟᱜ ᱥᱚᱢᱟᱡᱽ ᱨᱮᱦᱚᱸ ᱯᱟᱥᱮᱡ ᱤᱧ ᱩᱭᱦᱟᱹᱨᱚᱜ ᱠᱟᱱᱟ, ᱛᱮᱦᱮᱧ ᱟᱵᱚ ᱵᱟᱵᱚᱱ ᱛᱟᱭᱚᱢᱚᱜᱼᱟ ᱟᱨ ᱵᱚᱱ ᱞᱟᱦᱟ ᱪᱟᱞᱟᱜᱼᱟ᱾ ᱟᱨ ᱥᱟᱱᱟᱢ ᱜᱮ ᱮᱴᱟᱝ ᱥᱚᱢᱟᱡᱽ ᱞᱮᱠᱟ ᱟᱵᱚ ᱦᱚᱸ ᱢᱤᱫᱴᱮᱱ ᱟᱹᱰᱤ ᱵᱷᱟᱹᱜᱤ ᱰᱟᱦᱟᱨ ᱵᱚᱱ ᱪᱟᱞᱟᱣ ᱛᱤᱭᱟᱹᱜ ᱫᱟᱲᱮᱭᱟᱜᱼᱟ᱾ ᱚᱱᱟ ᱢᱮᱱᱛᱮ ᱱᱚᱣᱟ ᱵᱤᱪᱟᱹᱨ ᱥᱟᱱᱟᱢ ᱦᱚᱲᱟᱜ ᱦᱩᱫᱤᱥ ᱨᱮ ᱵᱚᱞᱚᱜ ᱢᱟ ᱟᱨ ᱱᱚᱣᱟ ᱵᱤᱪᱟᱹᱨ ᱥᱟᱱᱟᱢ ᱜᱷᱟᱨᱚᱸᱡᱽ ᱨᱮ, ᱱᱚᱣᱟ ᱫᱤᱥᱚᱢ ᱨᱮᱱ ᱛᱤᱱᱟᱹᱜ ᱦᱚᱲ ᱢᱮᱱᱟᱜ ᱵᱚᱣᱟ, ᱥᱟᱱᱟᱢ ᱜᱷᱟᱨᱚᱸᱡᱽ ᱨᱮᱵᱚᱱ ᱵᱤᱪᱟᱹᱨ ᱢᱟ᱾ ᱟᱨ ᱱᱚᱣᱟ ᱥᱟᱹᱦᱤ ᱱᱚᱣᱟ ᱵᱚᱱ ᱵᱤᱪᱟᱹᱨ ᱞᱮᱠᱷᱟᱡ ᱤᱧ ᱟᱥᱚᱜ ᱟᱹᱧ ᱯᱟᱥᱮᱡ ᱟᱵᱚᱣᱟᱜ ᱥᱟᱶᱛᱟ ᱥᱚᱢᱟᱡᱽ ᱟᱹᱰᱤ ᱵᱚᱱ ᱞᱟᱦᱟ ᱫᱟᱲᱮᱭᱟᱜᱼᱟ᱾ ᱟᱨ ᱵᱚᱱ ᱞᱟᱦᱟ ᱞᱮᱱᱠᱷᱟᱡ ᱟᱵᱚᱣᱟᱜ ᱥᱟᱶᱛᱟ ᱥᱚᱢᱟᱡᱽ ᱨᱮᱜᱮ ᱥᱩᱠ ᱟᱨ ᱥᱟᱱᱛᱤ ᱦᱩᱭᱩᱜ ᱛᱟᱵᱚᱣᱟ᱾ ᱚᱱᱟ ᱢᱮᱱᱛᱮ ᱟᱵᱚᱣᱟᱜ ᱫᱤᱥᱚᱢ ᱤᱭᱩᱴᱩᱵᱽ ᱪᱮᱱᱮᱞ ᱨᱮ ᱤᱧ ᱱᱚᱣᱟ ᱵᱤᱪᱟᱹᱨᱤᱧ ᱫᱚᱦᱚ ᱠᱮᱫᱟ᱾ ᱟᱨ ᱜᱚᱴᱟ ᱫᱤᱥᱚᱢ ᱨᱮᱱ ᱦᱚᱲ ᱱᱚᱝᱠᱟ ᱵᱚᱱ ᱵᱤᱪᱟᱹᱨᱚᱜ ᱢᱟ, ᱵᱷᱟᱹᱜᱤ ᱠᱟᱹᱢᱤ ᱞᱟᱹᱜᱤᱫ ᱛᱮ ᱡᱟᱦᱟᱸᱭ ᱦᱚᱲᱮ ᱨᱚᱲ ᱠᱷᱟᱡ, ᱩᱱᱤ ᱫᱚ ᱩᱱᱤ ᱨᱮᱱ ᱦᱟᱡᱟᱨ ᱪᱮᱞᱟ ᱵᱚᱱ ᱵᱮᱱᱟᱜ ᱢᱟ᱾ ᱟᱨ ᱦᱟᱡᱟᱨ ᱪᱮᱞᱟ ᱵᱚᱱ ᱵᱮᱱᱟᱣ ᱞᱮᱱᱠᱷᱟᱡ ᱟᱵᱚᱣᱟᱜ ᱥᱚᱢᱟᱡᱽ ᱞᱟᱹᱜᱤᱫ ᱛᱮ, ᱥᱟᱱᱟᱢ ᱡᱤᱱᱤᱥ ᱞᱟᱹᱜᱤᱫ ᱛᱮ ᱟᱹᱰᱤ ᱵᱷᱟᱹᱜᱤ ᱵᱚᱱ ᱵᱤᱪᱟᱹᱨ ᱫᱟᱲᱮᱭᱟᱜᱼᱟ᱾ ᱱᱤᱭᱟᱹ ᱠᱚ ᱢᱮᱱ ᱠᱟᱛᱮ ᱜᱮ ᱢᱟ ᱛᱮᱦᱮᱧᱟᱜ ᱱᱚᱣᱟ ᱜᱟᱞᱢᱟᱨᱟᱣ ᱫᱚ ᱤᱧ ᱫᱚ ᱢᱩᱪᱟᱹᱫᱮᱫ ᱠᱟᱹᱱᱟᱹᱧ᱾ ᱥᱟᱱᱟᱢ ᱠᱚ ᱡᱚᱦᱟᱨ᱾